ᱱᱚᱣᱟ ᱡᱟᱹᱯᱩᱫ ᱫᱤᱱ ᱱᱚᱝᱠᱟ ᱦᱟᱨᱠᱮᱛ ᱵᱩᱡᱷᱟᱹᱜᱼᱟ, ᱢᱟᱹᱱᱢᱤ ᱥᱩᱢᱩᱝ ᱢᱟ ᱵᱟᱝᱟ, ᱡᱟᱦᱟᱸ ᱛᱤᱱᱟᱹᱜ ᱜᱮ ᱡᱤᱱᱛᱤ ᱯᱤᱯᱤᱲᱤ ᱢᱮᱱᱟᱜ ᱠᱚ ᱡᱚᱛᱚ᱾ ᱟᱨ ᱱᱚᱣᱟ ᱡᱟᱹᱯᱩᱫ ᱨᱮ ᱪᱮᱫ ᱠᱟᱹᱢᱤ ᱦᱚᱸ ᱵᱟᱝ ᱜᱟᱱᱚᱜ ᱠᱟᱱᱟ᱾ ᱛᱚᱵᱮ ᱡᱚᱛᱚ ᱠᱚᱜᱮ ᱡᱚᱦᱟᱨ, ᱱᱚᱣᱟ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱵᱚᱱ ᱧᱮᱞ ᱢᱟ, ᱪᱮᱫ ᱠᱚᱞᱮ ᱚᱥᱩᱵᱤᱫᱷᱟ ᱞᱮᱱᱟ᱾ ᱱᱚᱣᱟ ᱡᱟᱹᱯᱩᱫ ᱫᱤᱱ ᱱᱚᱝᱠᱟ ᱦᱟᱨᱠᱮᱛ ᱵᱩᱡᱷᱟᱹᱜᱼᱟ, ᱢᱟᱹᱱᱢᱤ ᱥᱩᱢᱩᱝ ᱢᱟ ᱵᱟᱝᱟ, ᱡᱟᱦᱟᱸ ᱛᱤᱱᱟᱹᱜ ᱜᱮ ᱡᱤᱱᱛᱤ ᱯᱤᱯᱤᱲᱤ ᱢᱮᱱᱟᱜ ᱠᱚ ᱡᱚᱛᱚ᱾ ᱢᱮᱨᱚᱢ ᱰᱟᱹᱝᱨᱤ ᱠᱚᱦᱚᱸ ᱟᱹᱛᱤᱧ ᱦᱚᱸ ᱥᱩᱠ ᱛᱮ ᱠᱚᱦᱚᱸ ᱵᱟᱠᱚ ᱟᱹᱛᱤᱧᱟ, ᱩᱱᱠᱩᱣᱟᱜ ᱞᱟᱡ ᱦᱚᱸ ᱵᱟᱝ ᱯᱮᱨᱮᱡᱚᱜᱼᱟ᱾ ᱟᱨ ᱡᱟᱦᱟᱸ ᱛᱤᱱᱟᱹᱜ ᱜᱮ ᱚᱱᱟ ᱫᱷᱟᱹᱨᱛᱤ ᱨᱮ ᱢᱮᱱᱟᱜ ᱠᱚ ᱡᱟᱦᱟᱸ ᱛᱤᱱᱟᱹᱜ ᱡᱤᱵᱚ, ᱪᱮᱫ ᱞᱮᱠᱟᱭ ᱫᱟᱜᱮᱜᱼᱟ᱾ ᱡᱟᱦᱟᱸ ᱛᱤᱱ ᱫᱤᱱ ᱡᱟᱹᱯᱩᱫ ᱠᱮᱜᱼᱟ ᱥᱮ, ᱢᱟᱱᱮ ᱚᱱᱟ ᱦᱩᱲᱩ ᱦᱚᱸ ᱦᱩᱲᱩ ᱵᱟᱞᱮ ᱨᱚᱦᱚᱲ ᱫᱟᱲᱮᱭᱟᱜᱼᱟ᱾ ᱱᱚᱜᱼᱚ ᱱᱚᱝᱠᱟ ᱧᱮᱞᱚᱜᱼᱟ, ᱯᱩᱨᱟᱹ ᱦᱮᱸᱫᱮ ᱪᱟᱵᱟᱭᱮᱱᱟ᱾ ᱱᱚᱜᱼᱚᱭ ᱦᱮᱸᱫᱮ ᱪᱟᱵᱟᱭᱮᱱᱟ ᱦᱩᱲᱩ ᱠᱚ, ᱚᱱᱠᱟ ᱦᱮᱸᱫᱮ ᱪᱟᱵᱟᱭᱮᱱ ᱛᱟᱞᱮᱭᱟ᱾ ᱯᱩᱨᱟᱹ ᱮᱠᱫᱚᱢ ᱫᱷᱩᱣᱟᱹ ᱜᱮ ᱚᱴᱟᱣ ᱠᱟᱱᱟ᱾ ᱩᱱᱟᱹᱜ ᱫᱤᱱᱮ ᱡᱟᱹᱯᱩᱫ ᱠᱮᱜᱼᱟ, ᱞᱟᱜᱟᱛᱟᱨ ᱡᱟᱹᱯᱩᱫ, ᱪᱮᱫ ᱞᱮᱠᱟ ᱦᱮᱸᱫᱮ ᱜᱮ ᱧᱮᱞᱚᱜ ᱠᱟᱱᱟ᱾ ᱚᱱᱮ ᱯᱩᱨᱟᱹ ᱥᱩᱨ ᱨᱤᱧ ᱫᱮᱠᱷᱟᱣ ᱟᱯᱮ ᱠᱟᱱ ᱛᱟᱵᱚ᱾ ᱡᱟᱹᱯᱩᱫ ᱨᱮ ᱡᱟᱦᱟᱸ ᱛᱤᱱᱟᱹᱜ ᱦᱟᱨᱠᱮᱛ ᱵᱩᱡᱷᱟᱹᱣ ᱮᱱᱟ, ᱪᱟᱸᱫᱚ ᱵᱚᱸᱜᱟ ᱦᱚᱸ ᱵᱟᱭ ᱞᱟᱹᱭ ᱫᱟᱲᱮᱭᱟᱜᱼᱟ᱾ ᱩᱱᱤ ᱢᱟ ᱪᱚᱴ ᱨᱮ ᱢᱮᱱᱟᱭ, ᱪᱮᱫ ᱮ ᱟᱸᱡᱚᱢᱟ? ᱱᱚᱜᱼᱚ ᱱᱚᱝᱠᱟ ᱛᱟᱞᱮ ᱛᱚᱲᱟ ᱠᱚ ᱦᱟᱨᱟ ᱟᱠᱟᱱᱟ᱾ ᱟᱨ ᱫᱟᱜ ᱢᱟ ᱩᱛᱤ ᱥᱩᱛᱤ ᱫᱟᱜ ᱠᱮᱜᱼᱟᱭ, ᱛᱚ ᱱᱚᱣᱟ ᱫᱟᱜ ᱪᱮᱫ ᱨᱮᱦᱚᱸ ᱠᱟᱹᱢᱤ ᱨᱮᱜᱮ ᱵᱟᱝ ᱞᱟᱜᱟᱣ ᱞᱮᱱ ᱛᱟᱞᱮᱭᱟ᱾ ᱟᱨ ᱱᱚᱣᱟ ᱡᱟᱦᱟᱱᱟᱜ ᱛᱚᱲᱟ ᱟᱠᱟᱱᱟ, ᱚᱠᱟ ᱦᱤᱞᱳᱜ ᱱᱟᱦᱟᱜ ᱞᱮ ᱛᱚᱲᱟ ᱠᱮᱜᱼᱟ, ᱚᱱᱟ ᱦᱤᱞᱳᱜ ᱨᱮᱭᱟᱜ ᱵᱷᱤᱰᱤᱭᱳ ᱦᱚᱸ ᱢᱮᱱᱟᱜᱼᱟ᱾ ᱡᱩᱫᱤ ᱱᱟᱦᱟᱜ ᱵᱚ ᱚᱱᱟ ᱛᱚᱲᱟ ᱨᱮᱭᱟᱜ ᱵᱷᱤᱰᱤᱭᱳ ᱱᱟᱦᱟᱜ ᱡᱩᱫᱤ ᱧᱮᱞ ᱥᱟᱱᱟ ᱵᱚᱱᱟ, ᱱᱚᱣᱟ ᱟᱭ ᱵᱚᱴᱚᱱ ᱨᱮ ᱱᱟᱦᱟᱜ ᱧᱮᱞ ᱯᱮ ᱛᱟᱵᱚ᱾ ᱱᱚᱜᱼᱚᱭ ᱡᱟᱦᱟᱸ ᱵᱩᱞᱟᱹᱱ ᱧᱮᱞᱚᱜ ᱠᱟᱱᱟ, ᱱᱚᱣᱟ ᱵᱩᱞᱟᱹᱱ ᱫᱚ ᱵᱩᱨᱩ ᱥᱮᱫ ᱠᱷᱚᱱᱟᱜ ᱦᱮᱡ ᱟᱠᱟᱱᱟ᱾ ᱱᱚᱣᱟ ᱵᱩᱞᱟᱹᱱ ᱛᱮ ᱩᱛᱤ ᱥᱩᱛᱤ ᱫᱟᱜ ᱦᱤᱡᱩᱜᱼᱟ, ᱥᱤᱫᱷᱟᱹ ᱟᱞᱮᱭᱟᱜ ᱵᱟᱹᱫᱽ ᱨᱮ ᱩᱛᱟᱹᱨ ᱧᱩᱨ ᱟᱠᱟᱱᱟ᱾ ᱚᱱᱠᱟ ᱛᱮ ᱪᱟᱞᱟᱣ ᱟᱠᱟᱱᱟ᱾ ᱚᱱᱮ ᱚᱱᱠᱟ ᱱᱟᱜ ᱯᱮ ᱧᱮᱞᱮᱫ ᱜᱮᱭᱟ ᱛᱟᱵᱚ, ᱯᱩᱨᱟᱹ ᱫᱟᱜ ᱜᱮ ᱯᱮᱨᱮᱡ ᱪᱟᱵᱟ ᱟᱠᱟᱱᱟ᱾ ᱟᱨ ᱠᱟᱹᱢᱤ ᱠᱚᱫᱚ ᱪᱮᱫ ᱦᱚᱸ ᱵᱟᱝ ᱜᱟᱱᱚᱜ ᱠᱟᱱᱟ᱾ ᱡᱟᱦᱟᱸ ᱜᱮ ᱚᱱᱟ ᱛᱚᱲᱟ ᱦᱚᱸ, ᱩᱱᱫᱤᱱ ᱢᱟ ᱛᱚᱲᱟ ᱦᱚᱸ ᱵᱟᱝ ᱜᱟᱱ ᱞᱮᱱ ᱛᱟᱦᱮᱱ, ᱛᱚ ᱚᱱᱟ ᱦᱤᱥᱟᱹᱵ ᱛᱮ ᱛᱟᱭᱚᱢ ᱛᱮᱜᱮ ᱛᱚᱲᱟ ᱟᱠᱟᱱ ᱛᱟᱦᱮᱱ, ᱚᱱᱟ ᱦᱤᱥᱟᱹᱵ ᱨᱮ ᱛᱚᱲᱟ ᱦᱚᱸ ᱵᱟᱝ ᱦᱟᱨᱟ ᱟᱠᱟᱱᱟ ᱱᱤᱛᱚᱜ ᱢᱟ᱾ ᱟᱨ ᱫᱟᱜ ᱠᱮᱜᱼᱟᱭ ᱡᱚᱠᱷᱚᱱ, ᱠᱟᱹᱢᱤ ᱦᱚᱸ ᱵᱟᱝ ᱜᱟᱱᱚᱜ ᱠᱟᱱᱟ, ᱛᱚᱲᱟ ᱦᱚᱸ ᱵᱟᱝ ᱦᱟᱨᱟ ᱟᱠᱟᱱᱟ, ᱡᱟᱦᱟᱸ ᱠᱤ ᱵᱟᱞᱮ ᱨᱚᱦᱚᱭ ᱜᱟᱱ ᱫᱟᱲᱮᱭᱟᱜ ᱠᱟᱱᱟ᱾ ᱚᱱᱟ ᱵᱩᱞᱟᱹᱱ ᱵᱩᱞᱟᱹᱱ ᱛᱮᱜᱮ ᱫᱟᱜ ᱫᱚᱭ ᱫᱟᱹᱲᱟ ᱟᱞᱮᱭᱟᱜ ᱵᱟᱹᱫᱽ ᱛᱮ᱾ ᱟᱫᱚ ᱱᱚᱣᱟ ᱜᱮ ᱯᱟᱹᱦᱤᱞ ᱥᱮᱫᱟᱭ ᱠᱚᱫᱚ ᱠᱚ ᱥᱮᱨᱮᱧ ᱟᱠᱟᱫᱼᱟ ᱱᱚᱣᱟ ᱜᱮ, ᱵᱩᱞᱟᱹᱱ ᱵᱩᱞᱟᱹᱱ ᱛᱮ ᱫᱟᱜ ᱫᱚᱭ ᱫᱟᱹᱲ ᱠᱮᱫ ᱜᱟᱛᱮ ᱛᱮᱠᱚᱣᱟᱜ ᱵᱟᱹᱫᱽ ᱨᱮ᱾ ᱱᱚᱜᱼᱚ ᱱᱚᱝᱠᱟ ᱪᱮᱫ ᱞᱮᱠᱟ ᱯᱮ ᱧᱮᱞ ᱫᱟᱲᱮᱭᱟᱜ ᱠᱟᱱ ᱜᱮᱭᱟ, ᱩᱛᱤ ᱥᱩᱛᱤ ᱫᱟᱜ ᱠᱮᱜᱼᱟᱭ᱾ ᱚᱱᱮ ᱟᱹᱰᱤ ᱜᱷᱟᱲ ᱜᱷᱟᱲ ᱞᱤᱸᱜᱤᱱ ᱠᱟᱱᱟ ᱫᱟᱜ ᱠᱚ ᱱᱚᱜᱼᱚ ᱱᱚᱝᱠᱟ᱾ ᱛᱮᱦᱮᱧ ᱢᱮᱥᱟ 17-18 ᱫᱤᱱ ᱡᱟᱦᱟᱸ ᱜᱮ ᱞᱟᱜᱟᱛᱟᱨ ᱫᱟᱜ ᱠᱮᱜᱼᱟ, ᱱᱚᱜᱼᱚ ᱱᱚᱝᱠᱟ ᱯᱩᱨᱟᱹ ᱵᱟᱹᱫᱽ ᱠᱚ ᱪᱮᱲᱮᱢ ᱪᱮᱲᱮᱢ ᱯᱮᱨᱮᱡ ᱪᱟᱵᱟ ᱟᱠᱟᱱᱟ᱾ ᱯᱩᱨᱟᱹ ᱥᱚᱠᱛᱚᱭ ᱫᱟᱜ ᱠᱮᱜᱼᱟ, ᱛᱤᱠᱤ ᱦᱩᱲᱩ ᱠᱚ ᱮᱠᱫᱚᱢ ᱜᱩᱢᱟᱹ ᱪᱟᱵᱟᱭᱮᱱ ᱛᱟᱞᱮᱭᱟ᱾ ᱠᱩᱱ ᱠᱚᱨᱮ ᱯᱟᱞᱟᱴ ᱞᱩᱜᱽᱲᱤ ᱠᱚᱞᱮ ᱤᱫᱤᱭᱟ, ᱚᱱᱟ ᱠᱚᱦᱚᱸ ᱨᱚᱦᱚᱲ ᱦᱚᱸ ᱵᱟᱝ ᱨᱚᱦᱚᱲᱚᱜ ᱠᱟᱱᱟ᱾ ᱪᱮᱫ ᱞᱮᱠᱟᱭ ᱫᱟᱜ ᱟᱠᱟᱫ, ᱮᱠᱫᱚᱢ ᱵᱟᱹᱫᱽ ᱠᱚ ᱯᱮᱨᱮᱡ, ᱪᱮᱲᱮᱢ ᱪᱮᱲᱮᱢ ᱯᱮᱨᱮᱡ ᱪᱟᱵᱟ ᱟᱠᱟᱱᱟ᱾ ᱮᱠᱫᱚᱢ ᱞᱟᱜᱟᱛᱟᱨ ᱫᱟᱜ 17-18 ᱫᱤᱱᱮ ᱫᱟᱜ ᱠᱮᱜᱼᱟ᱾